ᱦᱟᱭ ᱯᱷᱨᱮᱱᱰ, ᱱᱚᱣᱟ ᱫᱚ ᱥᱤᱣᱲᱤ ᱠᱷᱚᱱᱟᱜ ᱫᱩᱨᱜᱟᱯᱩᱨ ᱡᱟᱦᱟᱸ ᱥᱴᱮᱴ ᱵᱟᱥ ᱪᱟᱞᱟᱜᱼᱟ, ᱚᱱᱟ ᱥᱴᱮᱴ ᱵᱟᱥ ᱛᱮ ᱪᱟᱞᱟᱣ ᱦᱩᱭᱩᱜ ᱠᱟᱱᱟ᱾ ᱟᱫᱚ ᱱᱚᱜᱼᱚᱭ ᱥᱮᱴᱮᱨ ᱠᱮᱜᱼᱟ ᱤᱞᱟᱢ ᱵᱟᱡᱟᱨ, ᱚᱱᱟ ᱫᱚ ᱤᱞᱟᱢ ᱵᱟᱡᱟᱨ ᱵᱟᱥ ᱥᱴᱮᱱᱰ᱾ ᱤᱞᱟᱢ ᱵᱟᱡᱟᱨ ᱵᱟᱥ ᱥᱴᱮᱱᱰ ᱯᱚᱨᱮ ᱟᱫᱚ ᱱᱚᱜᱼᱚᱭ ᱯᱟᱱᱟᱜᱚᱲ ᱵᱟᱭᱯᱟᱥ ᱨᱮ ᱟᱬᱜᱚ ᱦᱩᱭᱱᱟ᱾ ᱯᱟᱱᱟᱜᱚᱲ ᱵᱟᱭᱯᱟᱥ ᱨᱮ ᱟᱬᱜᱚ ᱠᱟᱛᱮ ᱱᱚᱜᱼᱚᱭ ᱴᱳᱴᱳ ᱨᱮ ᱫᱮᱡ ᱠᱟᱛᱮ ᱟᱫᱚ ᱱᱚᱜᱼᱚᱭ ᱯᱟᱱᱟᱜᱚᱲ ᱤᱱᱰᱟᱥᱴᱨᱤᱭᱟᱞ ᱯᱟᱨᱠ ᱟᱲᱮ ᱛᱮ ᱪᱟᱞᱟᱣ ᱦᱩᱭᱱᱟ᱾ ᱟᱫᱚ ᱚᱸᱰᱮ ᱦᱟᱭᱣᱮ ᱨᱮ ᱟᱨᱦᱚᱸ ᱮᱥᱤ ᱵᱟᱥ ᱨᱮ ᱫᱮᱡ ᱦᱩᱭᱱᱟ᱾ ᱮᱥᱤ ᱵᱟᱥ ᱨᱮ ᱫᱮᱡ ᱵᱟᱲᱟ ᱠᱟᱛᱮ ᱵᱟᱥ ᱥᱴᱮᱱᱰ, ᱚᱱᱟ ᱯᱮᱴᱨᱳᱞ ᱯᱟᱢᱯ ᱴᱷᱮᱱ ᱟᱬᱜᱚ ᱠᱟᱛᱮ ᱟᱨᱦᱚᱸ ᱴᱳᱴᱳ ᱛᱮ ᱫᱮᱡ ᱦᱩᱭᱱᱟ᱾ ᱴᱳᱴᱳ ᱛᱮ ᱫᱮᱡ ᱵᱟᱲᱟ ᱠᱟᱛᱮ ᱱᱮᱜᱼᱮ ᱱᱤᱛ ᱟᱫᱚ ᱥᱮᱴᱮᱨ ᱦᱩᱭᱱᱟ ᱱᱚᱜᱼᱚᱭ ᱵᱚᱨᱫᱷᱚᱢᱟᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱨᱮ ᱟᱨᱦᱚᱸ ᱴᱤᱠᱤᱴ ᱠᱚ ᱜᱮᱫ ᱵᱟᱲᱟ ᱠᱟᱛᱮ ᱠᱤᱪᱷᱩ ᱱᱟᱥᱛᱟ ᱦᱩᱭᱱᱟ᱾ ᱱᱟᱥᱛᱟ ᱵᱟᱲᱟ ᱠᱟᱛᱮ ᱱᱚᱜᱼᱚᱭ ᱵᱚᱨᱫᱷᱚᱢᱟᱱ ᱨᱮᱞ ᱥᱴᱮᱥᱚᱱ ᱨᱮ ᱱᱚᱣᱟ ᱫᱚ ᱵᱷᱤᱭᱩ ᱠᱟᱱᱟ᱾ ᱱᱚᱸᱰᱮ ᱠᱷᱚᱱ ᱡᱟᱦᱟᱸ ᱞᱳᱠᱟᱞ ᱴᱨᱮᱱ ᱛᱮ ᱦᱟᱣᱲᱟ ᱪᱟᱞᱟᱣ ᱦᱩᱭᱩᱜᱼᱟ᱾ ᱱᱚᱜᱼᱚᱭ ᱦᱟᱣᱲᱟ ᱥᱴᱮᱥᱚᱱ, ᱦᱟᱣᱲᱟ ᱯᱞᱟᱴᱯᱷᱚᱨᱢ ᱠᱚ ᱛᱤᱭᱳᱜ ᱦᱩᱭᱱᱟ᱾ ᱱᱚᱜᱼᱚᱭ ᱱᱚᱣᱟ ᱫᱚ ᱦᱟᱣᱲᱟ ᱥᱴᱮᱥᱚᱱ᱾ ᱟᱫᱚ ᱤᱱᱟᱹ ᱯᱚᱨᱮ ᱱᱚᱜᱼᱚᱭ ᱦᱟᱣᱲᱟ ᱥᱴᱮᱥᱚᱱ ᱨᱮ ᱯᱷᱮᱰ ᱠᱟᱛᱮ ᱚᱸᱰᱮ ᱨᱳᱰ ᱥᱮᱫ ᱪᱟᱞᱟᱣ ᱠᱟᱛᱮ ᱢᱤᱫᱴᱮᱡ ᱵᱟᱥ ᱨᱮ ᱫᱮᱡ ᱦᱩᱭᱱᱟ᱾ ᱵᱟᱥ ᱨᱮ ᱫᱮᱡ ᱵᱟᱲᱟ ᱠᱟᱛᱮ ᱟᱫᱚ ᱱᱚᱜᱼᱚᱭ ᱥᱟᱞᱤᱢᱟᱨ ᱥᱴᱮᱥᱚᱱ ᱪᱟᱞᱟᱜ ᱦᱩᱭᱩᱜ ᱠᱟᱱᱟ᱾ ᱱᱚᱜᱼᱚᱭ ᱥᱟᱞᱤᱢᱟᱨ ᱥᱴᱮᱥᱚᱱ, ᱱᱚᱜᱼᱚᱭ ᱥᱟᱞᱤᱢᱟᱨ ᱥᱴᱮᱥᱚᱱ ᱨᱮ ᱟᱫᱚ ᱠᱳᱞᱠᱟᱛᱟ ᱥᱟᱞᱤᱢᱟᱨ ᱠᱷᱚᱱᱟᱜ ᱱᱚᱜᱼᱚᱭ ᱨᱤᱡᱟᱨᱵᱷᱮᱥᱚᱱ ᱠᱚ ᱠᱚᱨᱟᱣ ᱛᱟᱦᱮᱸ ᱠᱟᱱᱟ ᱢᱟᱞᱫᱟ ᱨᱳᱰ ᱦᱟᱹᱵᱤᱡ᱾ ᱟᱫᱚ ᱱᱚᱜᱼᱚᱭ ᱨᱤᱡᱟᱨᱵᱷᱮᱥᱚᱱ ᱵᱷᱤᱛᱨᱤ ᱨᱮ ᱱᱚᱝᱠᱟ ᱜᱤᱛᱤᱡ ᱡᱟᱭᱜᱟ ᱢᱮᱱᱟᱜᱼᱟ᱾ ᱟᱫᱚ ᱱᱤᱛ ᱫᱚ ᱜᱤᱛᱤᱡ ᱵᱟᱲᱟ ᱦᱩᱭ ᱠᱟᱱᱟ᱾ ᱟᱫᱚ ᱫᱚᱥᱟᱨ ᱫᱤᱱ 5:45 ᱴᱟ ᱡᱚᱠᱷᱚᱡ ᱢᱟᱞᱫᱟ ᱨᱳᱰ ᱥᱮᱴᱮᱨ ᱦᱩᱭᱱᱟ, ᱡᱟᱦᱟᱸ ᱫᱚ ᱩᱲᱤᱥᱥᱟ ᱨᱮ᱾